ᱥᱟᱱᱛᱟᱞᱤ ᱥᱮ ᱦᱚᱲᱛᱮ ᱚᱞᱚᱜ ᱯᱟᱲᱦᱟᱜ ᱪᱮᱫ ᱨᱮᱱᱟᱜ ᱱᱤᱭᱟᱹ ᱠᱞᱟᱥ ᱨᱮ ᱡᱚᱛᱚ ᱜᱮ ᱡᱚᱦᱟᱨ᱾ ᱱᱤᱭᱟᱹ ᱠᱞᱟᱥ ᱨᱮᱫᱚ ᱵᱚᱱ ᱧᱮᱞᱟ ᱤᱨ ᱨᱮᱱᱟᱜ ᱯᱮᱭᱟ ᱵᱮᱵᱚᱦᱟᱨ᱾ ᱥᱟᱱᱛᱟᱞᱤ ᱪᱤᱠᱤ ᱤᱨ, ᱚᱠᱟ ᱫᱚ ᱵᱟᱝᱞᱟ ᱨᱚ ᱞᱮᱠᱟ ᱵᱮᱵᱚᱦᱟᱨᱚᱜᱼᱟ, ᱚᱱᱟ ᱤᱨ ᱨᱮᱱᱟᱜ ᱯᱮᱭᱟ ᱵᱮᱵᱚᱦᱟᱨ ᱵᱚᱱ ᱧᱮᱞᱟ᱾ ᱵᱟᱝᱞᱟ ᱨᱮ ᱡᱮᱢᱚᱱ ᱨᱚ ᱯᱷᱮᱞᱟ ᱢᱮᱱᱟᱜᱼᱟ, ᱨᱤ ᱯᱷᱮᱞᱟ ᱢᱮᱱᱟᱜᱼᱟ ᱟᱨ ᱨᱮᱯ ᱢᱮᱱᱟᱜᱼᱟ᱾ ᱱᱤᱭᱟᱹ ᱡᱚᱛᱚ ᱡᱟᱭᱜᱟ ᱨᱮᱜᱮ ᱤᱨ ᱵᱮᱵᱚᱦᱟᱨᱚᱜᱼᱟ᱾ ᱡᱮᱢᱚᱱ ᱱᱚᱰᱮ ᱵᱚᱱ ᱧᱮᱞᱟ, ᱜᱨᱚᱦᱚ, ᱜᱨᱚᱦᱚ ᱚᱞᱛᱮ ᱪᱮᱫ ᱞᱮᱠᱟ ᱨᱚ ᱯᱷᱮᱞᱟ ᱞᱟᱜᱟᱣ ᱠᱟᱱᱟ᱾ ᱛᱟᱦᱞᱮ ᱟᱵᱚ ᱦᱚᱲ ᱛᱮ ᱠᱷᱟᱡ ᱪᱮᱫ ᱞᱮᱠᱟ ᱵᱚᱱ ᱚᱞᱟ? ᱥᱟᱱᱛᱟᱲᱤ ᱛᱮ ᱚᱞ ᱠᱷᱟᱡ ᱫᱚ ᱚ ᱤᱨ ᱚ, ᱤᱦᱤ ᱟᱨ ᱚ, ᱛᱟᱦᱞᱮ ᱜᱨᱚᱦᱚ᱾ ᱛᱟᱦᱞᱮ ᱚᱱᱠᱟᱜᱮ ᱱᱚᱰᱮ ᱪᱚᱠᱨᱚ ᱠᱚ ᱚᱞ ᱠᱟᱫᱟ᱾ ᱛᱚ ᱪᱚᱠᱨᱚ ᱵᱚᱱ ᱚᱞ ᱠᱷᱟᱡ ᱫᱚ ᱪᱮᱫ? ᱩᱪ ᱚ, ᱟᱠ ᱤᱨ ᱚ, ᱪᱚᱠᱨᱚ᱾ ᱛᱚ ᱱᱚᱰᱮ ᱩᱜᱽᱨᱚ ᱠᱚ ᱚᱞ ᱠᱟᱫᱟ, ᱩ ᱚ, ᱚᱦᱚᱫ ᱤᱨ ᱚ, ᱩᱜᱽᱨᱚ᱾ ᱜᱚ ᱛᱷᱚᱲᱟ ᱜᱚᱴᱟ ᱧᱚᱜ ᱛᱮ ᱩᱪᱪᱟᱨᱚᱱᱚᱜ ᱠᱟᱱᱛᱮ ᱱᱚᱰᱮ ᱫᱚ ᱚᱦᱚᱫ ᱵᱚᱱ ᱮᱢ ᱠᱟᱫᱟ᱾ ᱜᱚ ᱡᱩᱫᱤ ᱮᱠᱫᱚᱢ ᱡᱮᱛᱮᱞᱮ ᱛᱮ ᱩᱪᱪᱟᱨᱚᱱ ᱞᱮᱱᱠᱷᱟᱡ ᱫᱚ ᱛᱟᱦᱞᱮ ᱫᱚ ᱚᱦᱚᱫ ᱵᱟᱝ ᱞᱟᱜᱟᱣ ᱠᱚᱜᱼᱟ᱾ ᱱᱚᱰᱮ ᱜᱨᱟᱢ, ᱱᱚᱰᱮ ᱵᱚᱱ ᱧᱮᱞᱟ ᱜᱨᱟᱢ ᱨᱮᱱᱟᱜ ᱩᱪᱪᱟᱨᱚᱱ ᱨᱮ ᱜᱚ ᱟᱨ ᱨᱚ ᱵᱟᱱᱟᱨ ᱢᱤᱫ ᱥᱟᱛᱮ ᱢᱮᱱᱟᱜᱼᱟ᱾ ᱛᱟᱦᱞᱮ ᱱᱚᱰᱮ ᱪᱮᱫ ᱵᱚᱱ ᱚᱞᱟ? ᱚ ᱤᱨ ᱟ ᱟᱢ, ᱜᱨᱟᱢ᱾ ᱛᱟᱦᱞᱮ ᱚᱱᱠᱟ ᱟᱭᱢᱟ ᱰᱷᱮᱨ ᱦᱤᱡᱩᱜᱼᱟ᱾ ᱱᱚᱜᱼᱚᱭ ᱛᱨᱟᱱ, ᱯᱨᱟᱱ, ᱴᱨᱮᱱ, ᱵᱮᱜᱷᱨᱚ, ᱦᱤᱝᱥᱨᱚ, ᱵᱨᱮᱱ, ᱡᱚᱛᱚ ᱨᱮᱜᱮ ᱤᱨ ᱵᱚᱱ ᱵᱮᱵᱚᱦᱟᱨᱟ᱾ ᱛᱚ ᱟᱨ ᱢᱤᱫᱴᱮᱱ ᱵᱚᱱ ᱧᱮᱞ ᱠᱟᱜ ᱞᱮᱜᱮ, ᱛᱟᱦᱞᱮ ᱤᱨ ᱨᱮᱱᱟᱜ ᱵᱮᱵᱚᱦᱟᱨ ᱦᱩᱭᱩᱜ ᱠᱟᱱᱟ ᱨᱤ ᱯᱷᱮᱞᱟ᱾ ᱡᱮᱢᱚᱱ ᱜᱨᱤᱦᱚ, ᱜᱨᱤᱦᱚ ᱨᱮ ᱚᱞ ᱠᱷᱟᱡ ᱪᱮᱫ ᱵᱚᱱ ᱚᱞᱟ? ᱚ ᱤᱨ ᱤ ᱤᱦ ᱚ, ᱛᱟᱦᱞᱮ ᱜᱨᱤᱦᱚ᱾ ᱛᱚ ᱚᱱᱠᱟᱜᱮ ᱱᱚᱰᱮ ᱵᱚᱱ ᱧᱮᱞᱟ ᱡᱮ ᱦᱨᱤᱫᱚ, ᱦᱨᱤᱫᱚ ᱚᱞ ᱨᱮᱱᱟᱜ ᱫᱚ ᱪᱮᱫ ᱦᱩᱭᱩᱜᱼᱟ? ᱤᱦᱤ ᱤᱨ ᱤ ᱩᱫ ᱚ, ᱛᱟᱦᱞᱮ ᱦᱨᱤᱫᱚ᱾ ᱛᱚ ᱱᱚᱝᱠᱟ ᱠᱨᱤᱯᱚᱱ ᱨᱮ ᱚᱞ ᱨᱮᱦᱚᱸ ᱵᱚᱱ ᱧᱮᱞᱟ ᱟᱠ ᱤᱨ ᱤ ᱠᱨᱤ ᱮᱯ ᱚ ᱮᱱ, ᱠᱨᱤᱯᱚᱱ᱾ ᱛᱚ ᱠᱨᱤᱥᱚᱠ ᱚᱞ ᱨᱮᱦᱚᱸ ᱵᱚᱱ ᱧᱮᱞᱟ ᱟᱠ ᱤᱨ ᱤ ᱠᱨᱤ ᱤᱥ ᱚ ᱟᱠ, ᱠᱨᱤᱥᱚᱠ᱾ ᱛᱚ ᱱᱚᱝᱠᱟ ᱜᱮ ᱟᱭᱢᱟ ᱢᱮᱱᱟᱜᱼᱟ, ᱚᱢᱨᱤᱛᱚ, ᱠᱨᱤᱯᱚᱱ, ᱢᱨᱤᱜᱚ, ᱠᱨᱤᱥ, ᱚᱱᱠᱟ᱾ ᱛᱟᱦᱞᱮ ᱨᱮᱯ ᱨᱮᱱᱟᱜ ᱵᱮᱵᱚᱦᱟᱨ ᱱᱚᱰᱮ ᱛᱷᱚᱲᱟ ᱵᱚᱱ ᱧᱮᱞᱟ᱾ ᱨᱮᱯ ᱛᱟᱦᱮᱱ ᱠᱷᱟᱡ ᱫᱚ ᱪᱮᱫ ᱞᱮᱠᱟ ᱤᱨ ᱵᱚᱱ ᱵᱮᱵᱚᱦᱟᱨᱟ? ᱱᱚᱣᱟ ᱥᱟᱨᱠ ᱚᱞ ᱢᱮᱱᱟᱜᱼᱟ, ᱥᱟᱨᱠ᱾ ᱛᱟᱦᱞᱮ ᱥᱟᱨᱠ ᱫᱚ ᱦᱩᱭᱩᱜ ᱠᱟᱱᱟ ᱥᱟ ᱢᱟ ᱴᱷᱤᱠ ᱜᱮᱵᱚᱱ ᱟᱹᱜᱩ ᱫᱟᱲᱮᱜ, ᱤᱥ ᱟ ᱥᱟ, ᱟᱨ ᱱᱚᱜᱼᱚᱭ ᱨᱮᱯ ᱢᱮᱱᱟᱜ ᱠᱟᱱ ᱛᱮ ᱱᱚᱰᱮ ᱤᱨ ᱵᱚᱱ ᱟᱹᱜᱩ ᱠᱮᱫᱟ, ᱟᱨ ᱟᱠ, ᱥᱟᱨᱠ᱾ ᱛᱚ ᱚᱱᱠᱟᱜᱮ ᱱᱚᱰᱮ ᱵᱚᱱ ᱧᱮᱞ ᱮᱫᱟ ᱡᱮ ᱤᱥ ᱟ ᱤᱨ ᱩᱪ, ᱛᱟᱦᱞᱮ ᱥᱟᱨᱪ᱾ ᱱᱚᱝᱠᱟ ᱜᱮ ᱟᱨᱦᱚᱸ ᱠᱚᱭᱮᱠᱴᱤ ᱤᱨ ᱨᱮᱱᱟᱜ ᱵᱮᱵᱚᱦᱟᱨ ᱱᱚᱰᱮ ᱵᱚᱱ ᱧᱮᱞ ᱧᱟᱢ ᱫᱟᱲᱮᱭᱟᱜᱼᱟ᱾ ᱚᱱᱟ ᱫᱚ ᱪᱮᱫ? ᱱᱚᱜᱼᱚᱭ ᱛᱚᱨᱠᱚ, ᱛᱚᱨᱠᱚ ᱚᱞ ᱞᱟᱹᱜᱤᱫ ᱦᱚᱸ ᱦᱩᱭᱩᱜ ᱠᱟᱱᱟ ᱚᱛ ᱚ ᱤᱨ ᱟᱠ ᱚ, ᱛᱟᱦᱞᱮ ᱛᱚᱨᱠᱚ᱾ ᱛᱚ ᱵᱤᱛᱚᱨᱠᱚ, ᱢᱩᱨᱠᱷᱚ, ᱚᱱᱠᱟᱱᱟᱜ ᱡᱚᱛᱚ ᱨᱚᱠᱚᱢ ᱨᱮᱯ ᱢᱮᱱᱟᱜ, ᱟᱵᱚ ᱫᱚ ᱤᱨ ᱵᱚᱱ ᱵᱮᱵᱚᱦᱟᱨᱟ᱾ ᱟᱥᱟᱜ ᱠᱟᱹᱱᱟᱹᱧ ᱤᱨ ᱨᱮᱱᱟᱜ ᱱᱤᱭᱟᱹ ᱵᱮᱵᱚᱦᱟᱨ ᱡᱚᱛᱚ ᱦᱚᱲ ᱵᱚᱱ ᱵᱩᱡᱷᱟᱹᱣ ᱠᱮᱫᱟ᱾ ᱢᱟ ᱛᱚᱵᱮ ᱱᱤᱭᱟᱹ ᱫᱷᱟᱹᱵᱤᱡ ᱜᱮ ᱱᱤᱭᱟᱹ ᱠᱞᱟᱥ ᱫᱚ᱾ ᱡᱚᱛᱚ ᱜᱮ ᱡᱚᱦᱟᱨ᱾